ᱢᱮᱛᱟᱜᱼᱟ ᱢᱮᱠᱷᱞᱟ, ᱱᱚᱣᱟ ᱫᱚᱠᱚ ᱢᱮᱛᱟᱜᱼᱟ ᱢᱮᱠᱷᱞᱟ ᱯᱟᱹᱧᱪᱤ᱾ ᱢᱮᱠᱷᱞᱟ ᱯᱟᱹᱧᱪᱤ ᱢᱚᱛᱞᱚᱵ ᱪᱮᱛᱟᱱ ᱟᱞᱟᱜᱽ ᱜᱮ, ᱪᱮᱛᱟᱱ ᱥᱮᱫ ᱟᱞᱟᱜᱽ ᱜᱮ, ᱟᱨ ᱚᱱᱟ ᱫᱟᱹᱵᱤᱱ ᱜᱮ ᱞᱟᱛᱟᱨ ᱥᱮᱫ, ᱟᱨ ᱱᱚᱣᱟ ᱫᱚ ᱦᱩᱭᱱᱟ ᱵᱞᱟᱣᱩᱡᱽ ᱦᱩᱭᱱᱟ ᱚᱱᱟ ᱨᱮᱭᱟᱜ, ᱱᱚᱣᱟ ᱫᱚ᱾ ᱟᱫᱚ ᱵᱞᱟᱣᱩᱡᱽ ᱨᱮᱭᱟᱜ ᱫᱚ ᱫᱟᱢ ᱫᱚ ᱠᱟᱱᱟ 700᱾ ᱱᱚᱣᱟ ᱨᱮᱭᱟᱜ ᱫᱟᱢ ᱫᱚ 700 ᱦᱩᱭᱩᱜ ᱠᱟᱱᱟ᱾ ᱟᱫᱚ ᱱᱚᱣᱟ ᱠᱚ ᱢᱮᱠᱷᱞᱟ ᱨᱮᱦᱚᱸ ᱟᱭᱢᱟ ᱠᱳᱣᱟᱞᱤᱴᱤ ᱛᱟᱦᱮᱱ ᱠᱟᱱᱟ, ᱦᱟᱭ ᱠᱳᱣᱟᱞᱤᱴᱤ ᱨᱮᱭᱟᱜ ᱦᱚᱸ ᱦᱤᱡᱩᱜ ᱠᱟᱱᱟ ᱟᱨ ᱞᱟᱛᱟᱨ ᱠᱳᱣᱟᱞᱤᱴᱤ ᱨᱮᱭᱟᱜ ᱦᱚᱸ ᱦᱤᱡᱩᱜ ᱠᱟᱱᱟ᱾ ᱟᱫᱚ ᱪᱮᱫ ᱞᱮᱠᱟ ᱡᱩᱫᱤ ᱛᱟᱦᱮᱱᱟ, ᱚᱱᱠᱟ ᱜᱮ ᱫᱟᱢ᱾ ᱱᱚᱣᱟ ᱫᱚ ᱯᱟᱹᱧᱪᱤ, ᱱᱚᱣᱟ ᱫᱚ ᱯᱤᱭᱳᱨ ᱠᱚᱴᱚᱱ, ᱦᱚᱲ ᱛᱮᱠᱚ ᱢᱮᱱᱟ ᱥᱩᱯᱟᱨ ᱥᱟᱹᱲᱤ᱾ ᱟᱫᱚ ᱱᱚᱜᱼᱚ ᱱᱚᱝᱠᱟ ᱱᱚᱣᱟ ᱫᱚ ᱵᱤᱱ ᱧᱮᱞ ᱫᱟᱲᱮᱭᱟᱜᱼᱟ, ᱱᱚᱣᱟ ᱨᱮ ᱟᱭᱢᱟ ᱠᱟᱞᱟᱨ ᱵᱤᱱ ᱧᱮᱞ ᱫᱟᱲᱮᱭᱟᱜ ᱠᱟᱱᱟ᱾ ᱱᱚᱣᱟ ᱨᱮ ᱟᱭᱢᱟ ᱠᱟᱞᱟᱨ᱾ ᱟᱫᱚ ᱱᱚᱣᱟ ᱨᱮᱭᱟᱜ ᱫᱟᱢ ᱫᱚ ᱠᱟᱱᱟ 1200᱾ ᱱᱚᱣᱟ ᱨᱮᱭᱟᱜ ᱫᱟᱢ ᱫᱚ 1200᱾ ᱟᱫᱚ ᱱᱚᱣᱟ ᱠᱚᱫᱚ ᱟᱹᱰᱤ ᱟᱹᱰᱤ ᱵᱮᱥ ᱜᱮᱭᱟ ᱠᱤᱪᱨᱤᱡ, ᱟᱹᱰᱤ ᱵᱮᱥ ᱜᱮᱭᱟ᱾ ᱚᱱᱟ ᱤᱭᱟᱹᱛᱮ ᱞᱟᱫᱮ ᱨᱮᱦᱚᱸ ᱟᱹᱰᱤ ᱢᱚᱡᱽ ᱦᱚᱲᱢᱚ ᱨᱮᱦᱚᱸ ᱵᱟᱭ ᱟᱹᱭᱠᱟᱹᱜᱼᱟ᱾ ᱱᱚᱣᱟ ᱫᱚ ᱦᱩᱭᱱᱟ ᱥᱚᱯᱷᱴ ᱠᱤᱪᱨᱤᱡ ᱦᱩᱭᱱᱟ, ᱥᱚᱯᱷᱴ ᱠᱤᱪᱨᱤᱡ ᱠᱚ ᱨᱚᱲᱟ, ᱥᱚᱯᱷᱴ ᱫᱚ ᱱᱚᱣᱟ ᱫᱚ᱾ ᱟᱨᱦᱚᱸ ᱚᱱᱠᱟᱜᱮ ᱚᱱᱟ ᱨᱮᱭᱟᱜ ᱤᱭᱟᱹ ᱜᱮ ᱱᱚᱣᱟ ᱨᱮᱭᱟᱜ ᱫᱚ ᱱᱚᱜᱼᱚᱭ, ᱱᱚᱣᱟ ᱫᱚ ᱢᱚᱴᱟ ᱥᱩᱛᱤ ᱦᱩᱭᱱᱟ ᱛᱷᱚᱲᱟ, ᱱᱚᱣᱟ ᱫᱚ ᱢᱚᱴᱟ ᱧᱚᱜ ᱜᱮᱭᱟ᱾ ᱦᱟᱱᱟ ᱫᱚ ᱥᱚᱯᱷᱴ ᱦᱩᱭᱱᱟ ᱟᱨ ᱱᱚᱣᱟ ᱫᱚ ᱱᱚᱜᱼᱚᱭ ᱧᱮᱞ ᱫᱟᱲᱮᱭᱟᱜᱼᱟ, ᱱᱚᱜᱼᱚᱭ ᱱᱚᱝᱠᱟ᱾ ᱱᱚᱣᱟ ᱠᱚᱫᱚ ᱥᱩᱯᱟᱨ ᱥᱟᱹᱲᱤ ᱠᱚ ᱨᱚᱲᱟ᱾ ᱱᱚᱜᱼᱚᱭ ᱱᱚᱝᱠᱟ᱾ ᱟᱫᱚ ᱱᱚᱣᱟ ᱠᱚᱫᱚ ᱱᱤᱛᱚᱜ ᱥᱚᱨᱦᱟᱭ ᱨᱮ ᱞᱟᱫᱮ ᱫᱚ ᱟᱹᱰᱤ ᱨᱟᱹᱥᱠᱟᱹ ᱜᱮ ᱵᱩᱡᱷᱟᱹᱜᱼᱟ᱾ ᱟᱫᱚ ᱚᱱᱠᱟ ᱜᱮ ᱟᱭᱢᱟ ᱟᱨᱦᱚᱸ ᱯᱟᱹᱧᱪᱤ ᱫᱷᱩᱛᱤ ᱠᱚ ᱵᱮᱥ ᱵᱮᱥ ᱵᱤᱱ ᱧᱟᱢ ᱫᱟᱲᱮᱭᱟᱜᱼᱟ᱾ ᱱᱤᱛᱚᱜ ᱫᱚ ᱯᱟᱹᱧᱪᱤ ᱫᱷᱩᱛᱤ ᱥᱮᱴ ᱦᱩᱭᱱᱟ᱾ ᱱᱚᱣᱟ ᱫᱚ 400 ᱴᱟᱠᱟ᱾ ᱟᱨᱦᱚᱸ ᱚᱱᱠᱟᱜᱮ ᱱᱚᱣᱟ ᱠᱚᱦᱚᱸ ᱟᱥᱟᱢ ᱥᱮᱴ ᱨᱮᱭᱟᱜ ᱯᱟᱹᱧᱪᱤ, ᱱᱚᱣᱟ ᱨᱮᱭᱟᱜ ᱫᱟᱢ ᱫᱚ 1000 ᱴᱟᱠᱟ᱾ ᱱᱚᱣᱟ ᱨᱮᱭᱟᱜ ᱫᱟᱢ ᱦᱚᱸ 1000 ᱴᱟᱠᱟ᱾ ᱟᱨ ᱱᱚᱣᱟ ᱫᱚ ᱦᱩᱭᱱᱟ ᱢᱩᱝᱜᱟ ᱥᱤᱞᱠ ᱠᱚ ᱨᱚᱲᱟ, ᱟᱥᱟᱢ ᱥᱮᱫ ᱫᱚ ᱢᱩᱝᱜᱟ ᱥᱤᱞᱠ ᱠᱚ ᱨᱚᱲᱟ᱾ ᱟᱫᱚ ᱱᱚᱣᱟ ᱦᱚᱸ ᱯᱟᱹᱧᱪᱤ ᱫᱷᱩᱛᱤ ᱞᱮᱠᱟ ᱛᱮᱵᱤᱱ ᱵᱟᱸᱫᱮᱭᱟ, ᱩᱱ ᱡᱚᱠᱷᱮᱡ ᱟᱹᱰᱤ ᱵᱮᱥ ᱧᱮᱞᱚᱜᱼᱟ᱾ ᱟᱨ ᱱᱚᱣᱟ ᱫᱚ ᱯᱩᱨᱟᱹ ᱥᱤᱞᱠ ᱠᱟᱱᱟ, ᱱᱚᱣᱟ ᱯᱩᱨᱟᱹ ᱥᱤᱞᱠ᱾ ᱱᱚᱝᱠᱟ ᱧᱟᱢᱚᱜᱼᱟ᱾ ᱱᱚᱣᱟ ᱨᱮᱭᱟᱜ ᱦᱚᱸ 1000-1200 ᱴᱟᱠᱟ ᱠᱟᱱᱟ ᱫᱟᱢ ᱫᱚ᱾ ᱱᱚᱜᱼᱚᱭ ᱱᱚᱝᱠᱟ ᱵᱚᱱ ᱧᱟᱢ ᱫᱟᱲᱮᱭᱟᱜᱼᱟ, ᱱᱚᱰᱮ ᱵᱚᱱ ᱦᱮᱡ ᱫᱟᱲᱮᱭᱟᱜᱼᱟ᱾ ᱟᱨ ᱡᱚᱦᱟᱨ, ᱥᱟᱱᱟᱢ ᱫᱤᱥᱚᱢ ᱯᱮᱲᱟ ᱠᱚᱣᱟᱜ ᱜᱮ ᱥᱟᱹᱜᱩᱱ ᱟᱛᱟᱝ ᱫᱟᱨᱟᱢ ᱱᱚᱣᱟ ᱚᱱᱛᱚᱨ ᱟᱹᱨᱥᱤ ᱨᱮ᱾ ᱟᱨ ᱛᱮᱦᱮᱧ ᱤᱧ ᱢᱤᱱᱟᱹᱧᱟ ᱱᱚᱣᱟ ᱜᱚᱰᱰᱟ ᱨᱮ, ᱟᱨ ᱜᱚᱰᱰᱟ ᱚᱠᱟ ᱫᱚ ᱥᱟᱱᱛᱤᱱᱚᱜᱚᱨ ᱨᱮ ᱢᱤᱱᱟᱹᱧᱟ᱾ ᱟᱨ ᱱᱚᱰᱮ ᱤᱧ ᱧᱮᱞ ᱠᱮᱫᱟ, ᱚᱸᱰᱮ ᱠᱚ ᱚᱞ ᱟᱠᱟᱫᱟ ᱛᱚᱲᱮ ᱥᱩᱛᱟᱹᱢ᱾ ᱟᱫᱚ ᱱᱚᱣᱟ ᱛᱚᱲᱮ ᱥᱩᱛᱟᱹᱢ ᱧᱮᱞ ᱛᱮᱜᱮ ᱱᱚᱰᱮᱧ ᱛᱤᱸᱜᱩᱭᱮᱱᱟ᱾ ᱟᱨ ᱱᱚᱣᱟ ᱞᱟᱹᱜᱤᱫ, ᱱᱚᱣᱟ ᱛᱚᱲᱮ ᱥᱩᱛᱟᱹᱢ ᱪᱮᱫ ᱠᱟᱱᱟ, ᱚᱱᱟ ᱵᱟᱰᱟᱭ ᱞᱟᱹᱜᱤᱫ ᱤᱧ ᱢᱚᱱᱮᱨᱮ ᱦᱮᱡ ᱟᱹᱫᱤᱧᱟ᱾ ᱟᱫᱚ ᱱᱚᱰᱮ ᱠᱚ ᱚᱞ ᱟᱠᱟᱫᱟ ᱞᱩᱝᱜᱤ ᱯᱟᱹᱧᱪᱤ ᱥᱟᱹᱲᱤ᱾ ᱟᱫᱚ ᱱᱚᱣᱟ ᱞᱩᱝᱜᱤ ᱯᱟᱹᱧᱪᱤ ᱥᱟᱹᱲᱤ ᱱᱚᱰᱮ ᱢᱮᱱᱟᱜᱼᱟ᱾ ᱟᱫᱚ ᱞᱩᱝᱜᱤ ᱯᱟᱹᱧᱪᱤ ᱥᱟᱹᱲᱤ ᱢᱟ ᱟᱵᱚ ᱦᱚᱲ ᱦᱚᱯᱚᱱ ᱜᱮᱵᱚᱱ ᱞᱟᱫᱮᱭᱟ᱾ ᱟᱫᱚ ᱚᱱᱟ ᱤᱭᱟᱹᱛᱮ ᱤᱧᱟᱹᱜ ᱢᱚᱱᱮᱨᱮ ᱩᱭᱦᱟᱹᱨ ᱦᱮᱡ ᱮᱱᱟ ᱡᱮ ᱱᱚᱰᱮ ᱯᱟᱥᱮᱡ ᱟᱵᱚ ᱦᱚᱲ ᱦᱚᱯᱚᱱᱟᱜ ᱫᱚᱠᱟᱱ ᱠᱟᱱᱟ, ᱟᱨ ᱪᱮᱫᱟᱜ ᱮᱱᱛᱮ ᱦᱚᱲᱟᱜ ᱛᱮᱠᱚ ᱚᱞ ᱠᱟᱫᱟ᱾ ᱟᱫᱚ ᱚᱱᱟ ᱤᱭᱟᱹᱛᱮ ᱤᱧ ᱵᱩᱡᱷᱟᱹᱣ ᱤᱧ ᱧᱟᱢ ᱠᱮᱫᱟ, ᱡᱟᱹᱨᱩᱲ ᱜᱮ ᱯᱟᱥᱮᱡ ᱱᱚᱣᱟ ᱦᱚᱲ ᱦᱚᱯᱚᱱᱟᱜ ᱫᱚᱠᱟᱱ ᱠᱟᱱᱟ᱾ ᱟᱫᱚ ᱚᱱᱟ ᱤᱭᱟᱹᱛᱮ ᱱᱚᱣᱟ ᱫᱚᱠᱟᱱ ᱨᱮ ᱧᱟᱯᱟᱢᱚᱜ ᱞᱟᱹᱜᱤᱫ, ᱱᱚᱰᱮ ᱫᱚᱠᱟᱱ ᱢᱟᱹᱞᱤᱠ ᱚᱠᱚᱭ ᱠᱟᱱᱟᱭ ᱵᱟᱝ ᱠᱟᱱᱟᱭ, ᱟᱨ ᱩᱱᱤ ᱥᱟᱶ ᱜᱟᱞᱢᱟᱨᱟᱣ ᱨᱮᱭᱟᱜ ᱢᱚᱱᱮ ᱦᱮᱡ ᱟᱹᱫᱤᱧᱟ᱾ ᱟᱨ ᱚᱱᱟ ᱜᱟᱞᱢᱟᱨᱟᱣ ᱠᱟᱛᱮ ᱵᱟᱰᱟᱭ ᱥᱟᱱᱟ ᱞᱮᱫ ᱠᱤᱫᱤᱧᱟ ᱡᱮ ᱱᱚᱰᱮ ᱟᱹᱠᱷᱤᱨ ᱫᱚ ᱱᱚᱣᱟ ᱚᱠᱚᱭ ᱠᱷᱩᱞᱟᱹᱣ ᱠᱟᱫᱟ, ᱟᱨ ᱱᱩᱭ ᱵᱟᱠᱷᱨᱟ ᱛᱮ ᱜᱟᱞᱢᱟᱨᱟᱣ ᱠᱟᱛᱮ ᱟᱯᱮ ᱫᱤᱥᱚᱢ ᱦᱚᱲ ᱛᱟᱞᱟᱨᱮ ᱱᱚᱰᱮᱱᱟᱜ ᱠᱟᱛᱷᱟᱧ ᱥᱚᱫᱚᱨᱟ᱾ ᱱᱚᱰᱮ ᱪᱮᱫ ᱠᱚ ᱯᱟᱹᱧᱪᱤ ᱥᱟᱹᱲᱤ ᱟᱨ ᱮᱢᱟᱱ ᱛᱮᱭᱟᱜ ᱪᱮᱫ ᱠᱚ ᱡᱤᱱᱤᱥ ᱢᱮᱱᱟᱜᱼᱟ, ᱱᱚᱰᱮ ᱫᱚᱠᱟᱱ ᱢᱟ ᱫᱚᱠᱟᱱ ᱠᱟᱱ ᱜᱮᱭᱟ᱾ ᱟᱫᱚ ᱚᱱᱟᱜᱮ ᱵᱟᱰᱟᱭ ᱞᱟᱹᱜᱤᱫ ᱤᱧ ᱠᱩᱨᱩᱢᱩᱴᱩᱭᱟ, ᱱᱚᱰᱮ ᱫᱚᱠᱟᱱ ᱢᱟᱹᱞᱤᱠ ᱴᱷᱮᱡ ᱤᱧ ᱜᱟᱞᱢᱟᱨᱟᱣᱟ ᱟᱨ ᱟᱯᱮ ᱥᱟᱱᱟᱢ ᱫᱤᱥᱚᱢ ᱦᱚᱲ ᱠᱚ ᱴᱷᱮᱡ ᱤᱧ ᱥᱚᱫᱚᱨᱟ᱾ ᱛᱚᱵᱮ ᱫᱮᱞᱟ ᱵᱚᱱ, ᱛᱚᱵᱮ ᱫᱮᱞᱟ ᱵᱷᱤᱛᱨᱤ ᱥᱮᱫ, ᱚᱠᱟ ᱫᱚ ᱫᱚᱠᱟᱱ ᱢᱟᱹᱞᱤᱠ ᱚᱠᱟᱨᱮ ᱢᱮᱱᱟᱭᱟ ᱟᱨ ᱩᱱᱤ ᱴᱷᱮᱡ ᱪᱟᱞᱟᱣ ᱠᱟᱛᱮ ᱛᱮᱦᱮᱧ ᱱᱚᱣᱟ ᱚᱠᱟ ᱫᱚ ᱛᱚᱲᱮ ᱥᱩᱛᱟᱹᱢ ᱞᱩᱝᱜᱤ ᱯᱟᱹᱧᱪᱤ ᱥᱟᱹᱲᱤ, ᱱᱚᱣᱟ ᱵᱟᱠᱷᱨᱟ ᱛᱮ ᱵᱟᱰᱟᱭ ᱞᱟᱹᱜᱤᱫ ᱤᱧ ᱠᱩᱨᱩᱢᱩᱴᱩᱭ ᱛᱟᱵᱚᱱᱟ᱾ ᱟᱨ ᱤᱧ ᱫᱚ ᱱᱚᱰᱮ ᱤᱧ ᱞᱟᱹᱭ ᱟᱯᱮ ᱠᱟᱱᱟ, ᱚᱠᱟ ᱢᱤᱱᱟᱹᱧᱟ ᱱᱚᱰᱮ ᱫᱚ ᱜᱚᱰᱰᱟ ᱨᱮᱭᱟᱜ ᱱᱚᱣᱟ ᱥᱟᱱᱛᱤᱱᱚᱜᱚᱨ ᱨᱮ, ᱟᱨ ᱥᱟᱱᱛᱤᱱᱚᱜᱚᱨ ᱨᱮᱜᱮ ᱱᱚᱰᱮ ᱱᱚᱣᱟ ᱫᱚᱠᱟᱱᱤᱧ ᱧᱟᱢ ᱠᱟᱫᱟ, ᱱᱚᱣᱟ ᱞᱳᱠᱮᱥᱚᱱ ᱤᱧ ᱧᱟᱢ ᱠᱟᱫᱟ᱾ ᱟᱫᱚ ᱱᱚᱰᱮ ᱜᱮ ᱵᱟᱰᱟᱭ ᱞᱟᱹᱜᱤᱫ ᱤᱧ ᱠᱩᱨᱩᱢᱩᱴᱩᱭᱟ᱾ ᱛᱚᱵᱮ ᱫᱤᱫᱤ, ᱡᱚᱦᱟᱨ ᱜᱮ᱾ ᱡᱚᱦᱟᱨ ᱜᱮ᱾ ᱤᱧ ᱦᱟᱱᱛᱮ ᱠᱷᱚᱱᱤᱧ ᱦᱤᱡᱩᱜ ᱠᱟᱱ ᱛᱟᱦᱮᱱᱟ, ᱟᱫᱚ ᱦᱤᱡᱩᱜ ᱠᱟᱛᱮ ᱱᱚᱰᱮ ᱛᱚᱲᱮ ᱥᱩᱛᱟᱹᱢ ᱥᱟᱹᱲᱤ, ᱯᱟᱹᱧᱪᱤ ᱞᱩᱝᱜᱤ ᱥᱟᱹᱲᱤ, ᱱᱚᱝᱠᱟᱱᱟᱜ ᱱᱚᱰᱮ ᱥᱟᱭᱤᱱ ᱵᱳᱨᱰ ᱤᱧ ᱧᱮᱞ ᱠᱮᱫᱟ᱾ ᱟᱫᱚ ᱱᱚᱣᱟ ᱧᱮᱞᱛᱮ ᱟᱹᱰᱤ ᱟᱸᱴᱤᱧ ᱢᱟᱹᱞᱩᱝ ᱮᱱᱟ ᱡᱮ ᱱᱚᱰᱮ ᱜᱚᱰᱰᱟ ᱨᱮ ᱛᱮᱦᱮᱧ ᱤᱧ ᱱᱚᱣᱟ ᱡᱟᱭᱜᱟ ᱯᱟᱥᱮᱡ ᱵᱟᱹᱧ ᱞᱮᱵᱮᱫ ᱛᱤᱭᱟᱹᱜ ᱟᱠᱟᱫ ᱛᱟᱦᱮᱱᱟ, ᱟᱨ ᱛᱮᱦᱮᱧ ᱱᱚᱣᱟ ᱡᱟᱭᱜᱟᱧ ᱞᱮᱵᱮᱫ ᱛᱤᱭᱟᱹᱜ ᱠᱮᱫᱟ ᱟᱨ ᱱᱚᱣᱟ ᱧᱮᱞᱛᱮ ᱱᱚᱰᱮᱧ ᱵᱚᱞᱚᱭᱮᱱᱟ᱾ ᱛᱚᱵᱮ ᱪᱮᱫ ᱱᱚᱰᱮ ᱫᱚ ᱪᱮᱫ ᱱᱚᱣᱟ ᱞᱩᱝᱜᱤ ᱯᱟᱹᱧᱪᱤ ᱥᱟᱹᱲᱤ ᱠᱚ ᱫᱚᱠᱟᱱ ᱥᱮ ᱪᱮᱫ ᱪᱮᱫ ᱫᱚᱠᱟᱱ ᱢᱮᱱᱟᱜᱼᱟ? ᱦᱮᱸ, ᱱᱚᱰᱮ ᱫᱚ ᱯᱟᱹᱧᱪᱤ ᱞᱩᱝᱜᱤ, ᱯᱟᱹᱧᱪᱤ ᱥᱟᱹᱲᱤ, ᱟᱵᱚ ᱠᱚᱲᱟ ᱠᱚ ᱞᱟᱹᱜᱤᱫ ᱰᱮᱸᱜᱟ ᱯᱟᱹᱧᱪᱤ ᱠᱚ, ᱟᱨ ᱚᱱᱟ ᱠᱚᱲᱟ ᱠᱚ ᱞᱟᱹᱜᱤᱫ ᱵᱟᱱᱰᱤ ᱠᱚ, ᱜᱟᱢᱪᱷᱟ ᱠᱚ, ᱡᱚᱛᱚ ᱧᱟᱢᱚᱜ ᱠᱟᱱᱟ ᱱᱚᱰᱮ ᱫᱚ᱾ ᱠᱟᱹᱴᱤᱡ ᱜᱤᱫᱽᱨᱟᱹ ᱠᱚ ᱞᱮᱠᱟᱛᱮ ᱦᱟᱲᱟᱢ ᱵᱩᱲᱦᱤ ᱠᱚ ᱦᱟᱹᱵᱤᱡ ᱦᱚᱸ ᱡᱚᱛᱚ ᱦᱚᱲ ᱞᱟᱹᱜᱤᱫ ᱧᱟᱢᱚᱜ ᱠᱟᱱᱟ᱾ ᱟᱪᱪᱷᱟ ᱫᱤᱫᱤ, ᱱᱚᱰᱮ, ᱟᱪᱪᱷᱟ, ᱡᱚᱛᱚ ᱠᱷᱚᱡ ᱞᱟᱦᱟᱨᱮ, ᱫᱤᱥᱚᱢ ᱦᱚᱲ ᱟᱢ ᱠᱚ ᱧᱮᱞᱮᱫ ᱢᱮᱭᱟ ᱟᱨ ᱱᱚᱜᱼᱚᱭ ᱫᱚᱠᱟᱱ ᱠᱚ ᱱᱚᱰᱮᱢ ᱫᱚᱦᱚ ᱟᱠᱟᱫᱟ᱾ ᱟᱫᱚ ᱫᱤᱥᱚᱢ ᱦᱚᱲ ᱠᱚ ᱱᱤᱭᱟᱹ ᱟᱢᱟᱜ ᱩᱯᱨᱩᱢ ᱵᱟᱰᱟᱭ ᱥᱟᱱᱟ ᱠᱚᱣᱟ, ᱟᱫᱚ ᱚᱱᱟ ᱤᱭᱟᱹᱛᱮ ᱠᱟᱹᱴᱤᱡ ᱢᱟᱪᱷᱟ ᱩᱯᱨᱩᱢ ᱟᱢᱟᱜ ᱮᱢ ᱞᱟᱹᱭ ᱞᱮᱠᱷᱟᱡ ᱟᱹᱰᱤ ᱱᱟᱯᱟᱭ᱾ ᱦᱮᱸ, ᱤᱧᱟᱹᱜ ᱧᱩᱛᱩᱢ ᱫᱚ ᱦᱩᱭᱩᱜ ᱠᱟᱱᱟ ᱚᱱᱟᱢᱤᱠᱟ ᱦᱟᱸᱥᱫᱟ᱾ ᱟᱨ ᱤᱧ ᱫᱚ ᱯᱚᱲᱮᱭᱟ ᱯᱨᱚᱠᱷᱚᱸᱰ ᱠᱷᱚᱡ ᱜᱤᱧ ᱦᱩᱭᱩᱜ ᱠᱟᱱᱟ᱾ ᱟᱨ ᱜᱚᱰᱰᱟ ᱥᱤᱴᱤ ᱨᱮᱞᱮ ᱛᱟᱦᱮᱱ ᱠᱟᱱᱟ ᱡᱚᱛᱚ ᱯᱚᱨᱤᱵᱟᱨ ᱜᱮ᱾ ᱟᱨ ᱱᱚᱰᱮ ᱜᱮ ᱱᱚᱣᱟ ᱚᱠᱟ ᱨᱮᱞᱮ ᱛᱟᱦᱮᱱ ᱠᱟᱱ ᱚᱱᱟ ᱡᱟᱭᱜᱟ ᱨᱮᱜᱮ ᱱᱚᱣᱟ ᱫᱚᱠᱟᱱ ᱦᱚᱸ ᱢᱮᱱᱟᱜ ᱛᱟᱞᱮᱭᱟ᱾ ᱟᱪᱪᱷᱟ, ᱚᱠᱟ ᱫᱚ ᱟᱢᱟᱜ, ᱢᱮᱱ ᱠᱤᱭᱟᱹᱧ ᱵᱚᱞᱮ ᱟᱥᱛᱷᱟᱭᱤ ᱯᱟᱛᱟ ᱞᱮᱠᱟ ᱛᱮᱫᱚ ᱟᱢᱟᱜ ᱫᱚ ᱯᱩᱨᱟᱹᱭ ᱯᱨᱚᱠᱷᱚᱸᱰ? ᱦᱮᱸ, ᱯᱚᱲᱮᱭᱟ ᱯᱨᱚᱠᱷᱚᱸᱰ, ᱥᱟᱞᱮᱭᱟ ᱟᱹᱛᱩ᱾ ᱟᱪᱪᱷᱟ, ᱟᱨ ᱱᱚᱰᱮ ᱫᱚ ᱱᱚᱜᱼᱚ ᱱᱚᱝᱠᱟ ᱫᱚᱠᱟᱱ ᱠᱚ ᱢᱮᱱᱟᱜᱼᱟ ᱥᱮ ᱱᱚᱰᱮ ᱛᱟᱦᱮᱱ ᱦᱩᱭᱩᱜ ᱠᱟᱱᱛᱮ ᱱᱚᱣᱟ ᱫᱚᱠᱟᱱ ᱦᱚᱸ? ᱦᱮᱸ, ᱱᱚᱰᱮ ᱫᱚᱞᱮ ᱛᱟᱦᱮᱱ ᱠᱟᱱᱟ ᱡᱚᱛᱚ ᱯᱷᱮᱢᱤᱞᱤ ᱥᱟᱞᱟᱜ ᱜᱮ, ᱡᱚᱛᱚ ᱯᱚᱨᱤᱵᱟᱨ ᱥᱟᱞᱟᱜ ᱜᱮᱞᱮ ᱛᱟᱦᱮᱱ ᱠᱟᱱᱟ ᱱᱚᱰᱮ ᱜᱮ᱾ ᱟᱪᱪᱷᱟ, ᱛᱟᱦᱮᱸ ᱫᱚ ᱱᱚᱰᱮ ᱜᱮ ᱦᱩᱭ ᱵᱟᱲᱟᱜ ᱠᱟᱱᱟ? ᱦᱮᱸ, ᱱᱚᱰᱮ ᱜᱮ ᱦᱩᱭᱩᱜ ᱠᱟᱱᱟ᱾ ᱟᱪᱪᱷᱟ, ᱫᱤᱫᱤ, ᱱᱚᱣᱟᱧ ᱢᱮᱱ ᱠᱮᱭᱟ ᱤᱧ, ᱵᱚᱞᱮ ᱜᱚᱰᱰᱟ ᱨᱮ ᱱᱚᱝᱠᱟᱛᱮ ᱟᱹᱰᱤ ᱟᱸᱴᱤᱧ ᱟᱹᱪᱩᱨ ᱵᱟᱲᱟᱣ ᱠᱟᱱᱟ, ᱜᱚᱴᱟᱧ ᱧᱮᱞ ᱠᱟᱫᱟ ᱟᱨᱤᱧ ᱫᱟᱬᱟ ᱵᱟᱲᱟᱣ ᱠᱟᱫᱟ᱾ ᱟᱨ ᱱᱤᱛ ᱠᱟᱛᱮ ᱠᱩᱲᱤ ᱜᱤᱫᱽᱨᱟᱹ ᱠᱚ ᱥᱮ ᱠᱚᱲᱟ ᱜᱤᱫᱽᱨᱟᱹ ᱠᱚ ᱟᱹᱰᱤ ᱩᱛᱟᱹᱨ ᱱᱚᱝᱠᱟᱱᱟᱜ, ᱡᱮᱭᱥᱮ ᱱᱤᱛᱚᱜ ᱯᱟᱹᱧᱪᱤ ᱞᱩᱝᱜᱤ ᱥᱮ ᱱᱚᱣᱟ ᱠᱚ ᱰᱷᱮᱨ ᱵᱟᱠᱚ ᱵᱟᱸᱫᱮᱭᱟ ᱠᱩᱲᱤ, ᱱᱮᱛᱟᱨ ᱱᱟᱦᱟᱜ ᱡᱩᱜᱽ ᱨᱮᱱ ᱱᱚᱣᱟ ᱠᱚ ᱧᱮᱞᱚᱜᱚᱜ ᱠᱟᱱᱟ᱾ ᱟᱨ ᱛᱤᱦᱤᱧ ᱟᱢ ᱱᱚᱰᱮ ᱜᱚᱰᱰᱟ ᱨᱮ ᱱᱚᱰᱮ ᱫᱚᱠᱟᱱᱮᱢ ᱠᱷᱩᱞᱟᱹᱣ ᱠᱟᱜᱼᱟ, ᱱᱚᱰᱮ ᱞᱩᱝᱜᱤ ᱯᱟᱹᱧᱪᱤ ᱥᱟᱹᱲᱤ, ᱱᱚᱣᱟ ᱥᱮ ᱱᱚᱣᱟ ᱠᱷᱚᱡ ᱚᱠᱟ ᱫᱚ ᱚᱱᱮ ᱱᱮᱛᱟᱨᱟᱜ ᱢᱚᱰᱮᱞ ᱡᱟᱢᱟᱱᱟ ᱨᱮᱭᱟᱜ ᱚᱱᱟ ᱠᱚᱦᱚᱸ ᱢᱮᱱᱟᱜᱼᱟ ᱥᱮ ᱵᱟᱹᱱᱩᱜᱼᱟ? ᱢᱚᱰᱮᱞ ᱡᱟᱢᱟᱱᱟ ᱨᱮᱫᱚ ᱮᱱᱛᱮᱫ ᱯᱟᱹᱦᱤᱞ ᱫᱚ ᱥᱟᱹᱨᱤᱜᱮ ᱞᱩᱝᱜᱤ ᱯᱟᱹᱧᱪᱤ ᱫᱚ ᱟᱵᱚ ᱫᱚ ᱟᱫ ᱟᱠᱟᱱ ᱛᱟᱦᱮᱱ ᱜᱮᱭᱟ᱾ ᱟᱨ ᱡᱚᱵ ᱠᱷᱚᱱ ᱞᱩᱝᱜᱤ ᱯᱟᱹᱧᱪᱤ ᱱᱚᱝᱠᱟ ᱟᱨᱦᱚᱸ ᱨᱚᱠᱚᱢ ᱨᱚᱠᱚᱢ, ᱟᱹᱰᱤ ᱫᱤᱱ ᱫᱚ ᱦᱟᱹᱨᱭᱟᱹᱲ ᱯᱟᱹᱧᱪᱤ ᱞᱩᱝᱜᱤ ᱢᱚᱛᱚ ᱛᱟᱦᱮᱸ ᱠᱟᱱᱟ, ᱢᱮᱱᱠᱷᱟᱱ ᱱᱤᱛᱚᱜ ᱛᱤᱨᱮ ᱰᱤᱡᱟᱭᱤᱱ ᱰᱤᱡᱟᱭᱤᱱ ᱵᱮᱱᱟᱣ ᱮᱦᱚᱵ ᱮᱱᱟ, ᱱᱤᱛᱚᱜ ᱫᱚ ᱟᱨᱦᱚᱸ ᱞᱩᱝᱜᱤ ᱯᱟᱹᱧᱪᱤ ᱞᱟᱫᱮ ᱵᱚᱱ ᱨᱟᱹᱥᱠᱟᱹᱜ ᱠᱟᱱᱟ, ᱥᱮ ᱟᱨᱦᱚᱸ ᱠᱚ ᱞᱟᱫᱮᱭᱮᱫ ᱠᱟᱱ ᱜᱮᱭᱟ, ᱟᱨ ᱠᱚ ᱦᱤᱡᱩᱜ ᱠᱟᱱᱟ ᱟᱨ ᱠᱚ ᱤᱫᱤᱭᱮᱫᱟ ᱟᱨ ᱠᱚ ᱞᱟᱫᱮᱭᱮᱫᱟ, ᱟᱨ ᱵᱮᱥ ᱠᱚ ᱧᱮᱞᱚᱜ ᱠᱟᱱᱟ, ᱟᱨ ᱚᱱᱟᱛᱮ ᱨᱟᱹᱥᱠᱟᱹ ᱦᱚᱸᱠᱚ ᱧᱮᱞᱚᱜ ᱠᱟᱱᱟ᱾ ᱵᱚᱞᱮ ᱤᱧᱟᱹᱜ ᱢᱮᱱ ᱫᱚ ᱡᱮᱭᱥᱮ ᱞᱩᱝᱜᱤ ᱯᱟᱹᱧᱪᱤ ᱱᱚᱣᱟ ᱠᱚ ᱠᱷᱚᱡ ᱪᱷᱟᱰᱟ ᱠᱟᱛᱮ ᱟᱨᱦᱚᱸ ᱡᱮᱭᱥᱮ ᱱᱮᱛᱟᱨ ᱠᱚ ᱠᱩᱲᱤ ᱜᱤᱫᱽᱨᱟᱹ ᱚᱱᱮ ᱠᱚᱨᱚᱡ ᱠᱚᱨᱚᱡ ᱯᱮᱱᱴ ᱥᱮ ᱮᱢᱟᱱ ᱛᱮᱭᱟᱜ ᱪᱮᱛᱟᱱ ᱥᱮᱭᱟᱜ ᱦᱚᱸ ᱪᱮᱫ ᱠᱚᱠᱚ ᱢᱮᱛᱟᱜᱼᱟ, ᱱᱚᱣᱟ ᱠᱚᱦᱚᱸ ᱢᱮᱱᱟᱜᱼᱟ ᱥᱮ ᱵᱟᱝ? ᱚᱱᱟ ᱠᱚᱫᱚ ᱱᱚᱣᱟ ᱟᱵᱚᱣᱟᱜ ᱫᱚᱠᱟᱱ ᱨᱮᱫᱚ ᱵᱟᱹᱱᱩᱜᱼᱟ᱾ ᱟᱵᱚ ᱫᱚ ᱠᱷᱟᱹᱞᱤ ᱮᱠᱫᱚᱢ ᱡᱚᱛᱚ ᱠᱟᱹᱴᱤᱡ ᱜᱤᱫᱽᱨᱟᱹ ᱠᱷᱚᱱ ᱞᱮ ᱠᱟᱛᱮ ᱦᱟᱲᱟᱢ ᱵᱩᱲᱦᱤ ᱜᱚᱜᱚ ᱠᱚ ᱞᱟᱹᱜᱤᱫ ᱦᱚᱸ ᱵᱚᱞᱮ ᱠᱷᱟᱹᱞᱤ ᱞᱩᱝᱜᱤ ᱯᱟᱹᱧᱪᱤ, ᱰᱮᱸᱜᱟ, ᱜᱟᱢᱪᱷᱟ ᱥᱮ ᱢᱮᱠᱷᱞᱟ ᱯᱟᱹᱧᱪᱤ ᱢᱚᱡᱽ ᱢᱚᱡᱟᱜ ᱱᱤᱭᱟᱹ ᱜᱮ ᱧᱟᱢᱚᱜᱼᱟ᱾ ᱚᱱᱟ ᱠᱚ ᱪᱷᱟᱰᱟ ᱮᱴᱟᱜ ᱠᱚᱫᱚ ᱵᱟᱹᱱᱩᱜᱼᱟ᱾ ᱟᱪᱪᱷᱟ, ᱱᱤᱭᱟᱹᱧ ᱢᱮᱱ ᱠᱮᱭᱟ, ᱱᱤᱛᱚᱜ ᱟᱢ ᱱᱚᱣᱟ ᱜᱚᱰᱰᱟ ᱤᱭᱟᱹᱨᱮ ᱱᱚᱰᱮ ᱫᱚᱠᱟᱱᱮᱢ ᱠᱷᱩᱞᱟᱹᱣ ᱠᱟᱜᱼᱟ, ᱱᱚᱣᱟ ᱞᱩᱝᱜᱤ ᱯᱟᱹᱧᱪᱤ, ᱟᱨ ᱱᱚᱜᱼᱚᱭ ᱱᱤᱛᱚᱜ ᱢᱟ ᱰᱷᱮᱨ ᱠᱟᱭᱛᱮ ᱚᱱᱮ ᱠᱚᱨᱚᱡ ᱠᱚᱨᱚᱡ ᱯᱮᱱᱴ ᱜᱮᱠᱚ ᱦᱚᱨᱚᱜ ᱵᱟᱲᱟᱭᱟ, ᱠᱚᱲᱟ ᱠᱚ ᱥᱮ ᱠᱩᱲᱤ ᱠᱚᱦᱚᱸ ᱠᱚᱨᱚᱡ ᱯᱮᱱᱴ ᱠᱚ ᱦᱚᱨᱚᱜ ᱮᱫᱟ, ᱟᱨ ᱰᱷᱮᱨ ᱠᱟᱭᱛᱮ᱾ ᱟᱨ ᱚᱱᱠᱟᱱᱟᱜ ᱡᱟᱢᱟᱱᱟ ᱨᱮ ᱛᱤᱦᱤᱧ ᱟᱢ ᱱᱚᱣᱟ ᱞᱩᱝᱜᱤ ᱯᱟᱹᱧᱪᱤ ᱱᱚᱰᱮ ᱫᱚᱠᱟᱱ ᱫᱚᱦᱚ ᱠᱟᱛᱮ, ᱥᱮ ᱱᱚᱣᱟ ᱪᱤᱠᱟᱛᱮᱢ ᱩᱭᱦᱟᱹᱨ ᱧᱟᱢ ᱠᱮᱫᱟ ᱵᱚᱞᱮ ᱛᱤᱦᱤᱧ ᱤᱧ ᱱᱚᱰᱮ ᱞᱩᱝᱜᱤ ᱯᱟᱹᱧᱪᱤᱧ ᱫᱚᱠᱟᱱᱟ? ᱟᱵᱚ ᱦᱚᱲ ᱦᱚᱯᱚᱱ ᱫᱚ ᱟᱹᱰᱤ ᱥᱚᱨᱚᱥ ᱜᱮᱭᱟᱵᱚᱱ, ᱥᱮ ᱵᱟᱝ? ᱟᱵᱚ ᱫᱚ ᱦᱚᱲ ᱦᱚᱯᱚᱱ ᱫᱚ ᱟᱹᱰᱤ ᱥᱚᱨᱚᱥ ᱜᱮᱭᱟᱵᱚᱱ, ᱟᱨ ᱚᱱᱟ ᱥᱚᱨᱚᱥ ᱛᱮᱫ ᱫᱚ ᱟᱫᱚᱜ ᱠᱟᱱ ᱛᱟᱵᱚᱱ ᱛᱟᱦᱮᱱᱟ᱾ ᱚᱱᱟᱛᱮ ᱟᱵᱚᱣᱟᱜ ᱯᱟᱨᱟᱢᱯᱟᱨᱤᱠ ᱚᱠᱟ ᱠᱚ ᱢᱮᱱᱟ ᱯᱟᱹᱧᱪᱤ ᱞᱩᱝᱜᱤ, ᱚᱠᱟ ᱫᱚ ᱦᱟᱯᱲᱟᱢ ᱟᱵᱚᱣᱟᱜ ᱥᱮᱫᱟᱭ ᱡᱩᱜᱽ ᱠᱷᱚᱱ ᱠᱚ ᱞᱟᱫᱮ ᱟᱹᱜᱩ ᱞᱮᱱ, ᱚᱱᱟ ᱢᱤᱫ ᱨᱚᱠᱚᱢ ᱜᱮ ᱵᱟᱱᱟᱜ ᱠᱟᱱ ᱛᱟᱦᱮᱱ ᱛᱮ ᱦᱚᱲ ᱯᱟᱥᱮᱡ ᱞᱟᱫᱮ ᱵᱟᱝ ᱥᱟᱱᱟᱭᱮᱫ ᱠᱚ ᱛᱟᱦᱮᱱ ᱥᱮ ᱪᱮᱫ ᱪᱚ ᱚᱦᱚᱵᱚᱱ ᱢᱮᱱ ᱠᱮᱭᱟ᱾ ᱢᱮᱱᱠᱷᱟᱱ ᱱᱤᱛᱚᱜ ᱫᱚ ᱮᱱᱛᱮᱫ ᱚᱱᱟ ᱤᱭᱟᱹ ᱛᱮᱜᱮ ᱱᱚᱣᱟ ᱡᱚᱜᱟᱣ ᱫᱚᱦᱚᱭ ᱞᱟᱹᱜᱤᱫ ᱜᱮ ᱤᱧᱟᱹᱜ ᱢᱚᱱᱮ ᱫᱚᱭ ᱢᱮᱱ ᱠᱮᱫᱟ ᱠᱤ ᱞᱩᱝᱜᱤ ᱯᱟᱹᱧᱪᱤ ᱵᱟᱝ, ᱱᱚᱣᱟ ᱛᱟᱨᱟ ᱛᱟᱨᱟ ᱨᱮᱭᱟᱜ ᱵᱮᱱᱟᱜ ᱠᱟᱱᱟ, ᱱᱚᱣᱟ ᱡᱩᱫᱤ ᱱᱚᱰᱮ ᱫᱚᱦᱚ ᱞᱮᱠᱷᱟᱱ ᱥᱟᱹᱨᱤᱜᱮ ᱯᱟᱥᱮᱡ ᱦᱚᱲ ᱠᱚ ᱦᱟᱛᱟᱣᱟ ᱟᱨ ᱞᱟᱫᱮ ᱦᱚᱸᱠᱚ ᱨᱟᱹᱥᱠᱟᱹᱜᱼᱟ᱾ ᱟᱨ ᱱᱚᱣᱟ ᱛᱟᱭᱚᱢ, ᱱᱚᱣᱟ ᱟᱨᱦᱚᱸ ᱱᱤᱛᱚᱜ ᱱᱚᱣᱟ ᱦᱮᱡ ᱨᱩᱣᱟᱹᱲᱮᱱ ᱛᱟᱵᱚᱱᱟ ᱟᱵᱚᱣᱟᱜ ᱞᱩᱝᱜᱤ ᱯᱟᱹᱧᱪᱤ, ᱱᱚᱣᱟ ᱵᱟᱸᱫᱮ ᱨᱮᱭᱟᱜ ᱢᱚᱡᱽ ᱢᱚᱡᱽ ᱨᱚᱠᱚᱢ ᱨᱚᱠᱚᱢ ᱰᱤᱡᱟᱭᱤᱱ ᱨᱮᱭᱟᱜ᱾ ᱟᱨ ᱱᱚᱣᱟ ᱠᱚ ᱦᱚᱨᱚᱜ ᱠᱟᱛᱮ ᱦᱚᱸ ᱟᱵᱚᱣᱟᱜ ᱚᱠᱟ ᱫᱚ ᱯᱟᱨᱟᱢᱯᱟᱨᱤᱠ ᱰᱨᱮᱥ ᱠᱟᱱᱟ, ᱟᱵᱚᱣᱟᱜ ᱟᱹᱨᱤᱪᱟᱹᱞᱤ ᱨᱮᱭᱟᱜ ᱰᱨᱮᱥ ᱠᱟᱱᱟ, ᱚᱱᱟ ᱵᱚᱱ ᱨᱟᱹᱠᱷᱤ ᱡᱚᱜᱟᱣ ᱫᱟᱲᱮᱭᱟᱜ ᱠᱟᱱᱟ᱾ ᱱᱚᱣᱟ ᱤᱧᱤᱧ ᱢᱚᱱᱮ ᱛᱮᱧ ᱜᱟᱱᱰᱚᱱᱚᱜ ᱠᱟᱱᱟ ᱥᱮ ᱦᱩᱫᱤᱥᱚᱜ ᱠᱟᱱᱟ, ᱥᱮ ᱱᱚᱣᱟ ᱠᱚ ᱧᱮᱞᱛᱮ ᱤᱧ ᱨᱟᱹᱥᱠᱟᱹᱧ ᱵᱩᱡᱷᱟᱹᱣ ᱫᱟ ᱠᱤ ᱟᱵᱚᱣᱟᱜ ᱚᱠᱟ ᱯᱟᱨᱟᱢᱯᱟᱨᱤᱠ ᱵᱚᱞᱮ ᱮᱱᱟᱱ ᱵᱟᱯ ᱫᱟᱫᱟ ᱵᱤᱫᱟᱹᱞ ᱠᱷᱚᱱ ᱚᱠᱟ ᱛᱟᱦᱮᱸ ᱠᱟᱱᱟ, ᱚᱱᱟ ᱡᱮᱢᱚᱱ ᱟᱞᱚ ᱟᱫᱚᱜ, ᱟᱨ ᱚᱱᱟ ᱵᱚᱱ ᱨᱟᱹᱠᱷᱤ ᱡᱚᱜᱟᱣ, ᱟᱨ ᱱᱚᱣᱟ ᱥᱟᱶᱛᱮ ᱞᱟᱫᱮ ᱠᱟᱛᱮ ᱟᱵᱚ ᱨᱟᱹᱥᱠᱟᱹ ᱵᱚᱱ ᱵᱩᱡᱷᱟᱹᱣ, ᱟᱨ ᱱᱚᱣᱟᱛᱮ ᱟᱵᱚᱣᱟᱜ ᱚᱠᱟ ᱥᱟᱝᱥᱠᱨᱤᱛᱤᱠ ᱠᱟᱱᱟ, ᱚᱱᱟ ᱦᱚᱸ ᱨᱟᱹᱠᱷᱤ ᱡᱚᱜᱟᱣ ᱛᱟᱦᱮᱱ ᱛᱟᱵᱚᱱ᱾ ᱤᱧᱟᱹᱜ ᱩᱭᱦᱟᱹᱨ ᱫᱚ ᱱᱚᱣᱟ ᱠᱚᱜᱮ᱾ ᱟᱪᱪᱷᱟ, ᱴᱷᱤᱠ ᱜᱮᱭᱟ, ᱟᱹᱰᱤ ᱱᱟᱯᱟᱭ᱾ ᱱᱚᱣᱟ ᱠᱚ ᱟᱢ ᱟᱵᱚᱣᱟᱜ ᱱᱚᱣᱟ ᱟᱹᱨᱤᱪᱟᱹᱞᱤ ᱥᱮ ᱟᱵᱚᱣᱟᱜ ᱦᱚᱨᱚᱜ ᱵᱟᱸᱫᱮ ᱱᱚᱣᱟ ᱡᱚᱜᱟᱣ ᱫᱚᱦᱚ ᱞᱟᱹᱜᱤᱫ ᱱᱩᱱᱟᱹᱜ ᱟᱸᱴ ᱟᱢᱟᱜ ᱩᱭᱦᱟᱹᱨ ᱵᱷᱟᱵᱽᱱᱟ ᱪᱤᱱᱛᱟᱹ ᱢᱮᱱᱟᱜᱼᱟ, ᱟᱨ ᱚᱱᱟ ᱞᱟᱹᱜᱤᱫ ᱛᱮ ᱛᱮᱦᱮᱧ ᱟᱢ ᱜᱚᱰᱰᱟ ᱱᱚᱣᱟ ᱞᱟᱹᱴᱩ ᱥᱚᱦᱚᱨ ᱨᱮ ᱛᱮᱦᱮᱧ ᱟᱢ ᱱᱚᱰᱮ ᱫᱚᱠᱟᱱᱮᱢ ᱠᱷᱩᱞᱟᱹᱣ ᱠᱟᱫᱟ᱾ ᱟᱫᱚ ᱱᱚᱣᱟ ᱧᱮᱞᱛᱮ ᱱᱤᱛ ᱦᱟᱸᱜ ᱵᱷᱤᱰᱤᱭᱳ ᱨᱮᱠᱚ ᱧᱮᱞᱟ ᱟᱨ ᱟᱢ ᱠᱚ ᱧᱮᱞ ᱢᱮᱭᱟ, ᱟᱨ ᱱᱚᱣᱟ ᱨᱮ, ᱱᱚᱣᱟ ᱧᱮᱞᱛᱮ ᱟᱭᱢᱟ ᱦᱚᱲᱟᱜ ᱩᱭᱦᱟᱹᱨ ᱦᱤᱡᱩᱜᱼᱟ, ᱵᱚᱞᱮ ᱤᱧ ᱦᱚᱸ ᱡᱮᱢᱚᱱ ᱟᱵᱚᱣᱟᱜ ᱦᱚᱨᱚᱜ ᱵᱟᱸᱫᱮ ᱱᱚᱣᱟ ᱠᱚᱧ ᱞᱟᱫᱮᱭᱟ᱾ ᱟᱨ ᱱᱚᱜᱼᱚᱭ ᱜᱚᱰᱰᱟ ᱞᱮᱠᱟᱱ ᱵᱟᱡᱟᱨ ᱨᱮ ᱱᱚᱣᱟ ᱧᱟᱢᱚᱜ ᱠᱟᱱᱟ᱾ ᱟᱫᱚ ᱱᱟᱥᱮᱱᱟᱜ ᱵᱚᱞᱮ ᱱᱚᱰᱮᱱᱟᱜ ᱞᱳᱠᱮᱥᱚᱱ ᱮᱢ ᱞᱟᱹᱭ ᱞᱮᱠᱷᱟᱡ, ᱵᱚᱞᱮ ᱚᱠᱟ ᱞᱮᱠᱟᱛᱮ ᱱᱚᱰᱮ ᱠᱚ ᱦᱮᱡ ᱫᱟᱲᱮ ᱠᱚᱜᱼᱟ, ᱡᱟᱦᱟᱸ ᱠᱷᱚᱡ ᱱᱚᱣᱟ ᱵᱷᱤᱰᱤᱭᱳ ᱠᱚ ᱧᱮᱞᱮᱫ ᱠᱟᱱ, ᱚᱱᱟ ᱡᱮᱢᱚᱱ ᱱᱚᱰᱮ ᱦᱮᱡ ᱠᱟᱛᱮ ᱠᱚ ᱥᱟᱣᱫᱟ ᱫᱟᱲᱮᱭᱟᱜ, ᱚᱱᱟ ᱱᱚᱰᱮᱱᱟᱜ ᱞᱳᱠᱮᱥᱚᱱ ᱛᱷᱚᱲᱟ ᱮᱢ ᱞᱟᱹᱭ ᱛᱟᱵᱚᱱᱟ᱾ ᱱᱚᱣᱟ ᱫᱚᱠᱟᱱ ᱫᱚ ᱜᱚᱰᱰᱟ ᱡᱮᱞᱟ ᱥᱤᱴᱤ ᱨᱮᱜᱮ ᱢᱮᱱᱟᱜᱼᱟ, ᱢᱟᱱᱮ ᱵᱟᱡᱟᱨ ᱨᱮᱜᱮ᱾ ᱟᱫᱚ ᱚᱱᱟ ᱫᱚ ᱵᱟᱭᱯᱟᱥ ᱨᱳᱰ ᱠᱚ ᱢᱮᱱᱟ᱾ ᱦᱟᱱᱛᱮ ᱠᱷᱚᱱ ᱦᱤᱡᱩᱜ ᱠᱷᱟᱱ ᱥᱟᱨᱠᱟᱱᱰᱟ, ᱥᱟᱨᱠᱟᱱᱰᱟ ᱠᱷᱚᱱ ᱢᱤᱥᱚᱱ ᱪᱚᱠ, ᱱᱤᱭᱟᱹ ᱨᱳᱰ ᱛᱟᱞᱟ ᱨᱮᱜᱮ ᱢᱮᱱᱟᱜᱼᱟ᱾ ᱟᱨ ᱱᱚᱰᱮ ᱦᱤᱡᱩᱜ ᱞᱟᱹᱜᱤᱫ ᱫᱚ ᱴᱨᱮᱱ ᱛᱮᱦᱚᱸ ᱥᱩᱵᱤᱫᱷᱟ ᱢᱮᱱᱟᱜᱼᱟ᱾ ᱥᱟᱦᱮᱵᱽ ᱯᱟᱠᱩᱲᱜᱚᱸᱡᱽ ᱥᱮ ᱱᱟᱛᱮ ᱪᱟᱨᱚ ᱛᱚᱨᱚᱯ ᱥᱮᱫ ᱠᱷᱚᱱ ᱢᱮᱱᱠᱷᱟᱱ ᱵᱟᱥ ᱨᱮᱭᱟᱜ ᱦᱚᱸ ᱥᱩᱵᱤᱫᱷᱟ ᱢᱮᱱᱟᱜᱼᱟ᱾ ᱟᱨ ᱱᱚᱰᱮ ᱡᱟᱦᱟᱸᱭ ᱜᱮᱠᱚ ᱠᱩᱞᱤ ᱞᱮᱠᱚ ᱠᱷᱟᱱ ᱥᱮ ᱜᱩᱜᱚᱞ ᱠᱚ ᱧᱮᱞ ᱞᱮᱠᱷᱟᱱ ᱛᱚᱵᱮ ᱠᱚ ᱧᱟᱢ ᱫᱟᱲᱮᱭᱟᱜᱼᱟ ᱚᱱᱟ ᱟᱵᱚᱣᱟᱜ ᱫᱚᱠᱟᱱ ᱨᱮᱭᱟᱜ ᱵᱚᱞᱮ ᱛᱚᱲᱮ ᱥᱩᱛᱟᱹᱢ ᱫᱚᱠᱟᱱ ᱚᱠᱟᱨᱮ ᱢᱮᱱᱟᱜᱼᱟ ᱢᱮᱱᱛᱮ᱾ ᱟᱞᱮ ᱱᱚᱣᱟ ᱦᱚᱸ ᱜᱩᱜᱚᱞ ᱨᱮ ᱢᱮᱱᱟᱜ ᱜᱮᱭᱟ ᱢᱮᱯ ᱨᱮ, ᱚᱱᱟ ᱦᱚᱸᱠᱚ ᱧᱟᱢ ᱫᱟᱲᱮᱭᱟᱜᱼᱟ ᱥᱮᱸᱫᱽᱨᱟ ᱠᱟᱛᱮ᱾ ᱡᱟᱦᱟᱱ ᱫᱤᱠᱠᱟᱛ ᱫᱚ ᱵᱟᱹᱱᱩᱜᱼᱟ ᱥᱮᱸᱫᱽᱨᱟᱭ ᱞᱟᱹᱜᱤᱫ ᱛᱮᱫᱚ᱾ ᱟᱨ ᱡᱮᱭᱥᱮ ᱦᱚᱲ ᱠᱚᱣᱟᱜ ᱵᱚᱞᱮ ᱟᱞᱚ ᱫᱤᱠᱠᱟᱛ ᱦᱩᱭᱩᱜ ᱥᱮ ᱚᱠᱚᱭ ᱦᱮᱡ ᱮᱱᱟ, ᱚᱠᱚᱭ ᱫᱚ ᱟᱹᱱᱟᱹᱲᱤ ᱠᱚ ᱦᱚᱲ ᱠᱚ ᱦᱮᱡ ᱮᱱᱟ, ᱟᱫᱚ ᱩᱱᱠᱩ ᱞᱟᱹᱜᱤᱫ ᱛᱮ ᱛᱷᱚᱲᱟ ᱜᱟᱱ ᱟᱢᱟᱜ ᱠᱚᱱᱴᱟᱠᱴ ᱱᱟᱢᱵᱟᱨ ᱛᱷᱚᱲᱟᱢ ᱞᱟᱹᱭ ᱧᱚᱜ ᱞᱮᱠᱷᱟᱡ ᱟᱹᱰᱤ ᱱᱟᱯᱟᱭ ᱠᱚᱜᱼᱟ᱾ ᱤᱧᱟᱹᱜ ᱠᱚᱱᱴᱟᱠᱴ ᱱᱟᱢᱵᱟᱨ ᱫᱚ ᱮᱭᱥᱮ ᱫᱚ ᱯᱟᱥᱱᱟᱣ ᱟᱠᱟᱱ ᱜᱮᱭᱟ ᱤᱭᱩᱴᱩᱵᱽ ᱠᱚᱨᱮ ᱥᱮ ᱤᱧᱟᱹᱜ ᱦᱳᱣᱟᱴᱥᱮᱯ ᱠᱚᱨᱮ ᱵᱟ ᱤᱧᱟᱹᱜ ᱯᱷᱮᱥᱵᱩᱠ ᱠᱚᱨᱮ ᱦᱚᱸ ᱢᱮᱱᱟᱜ ᱜᱮᱭᱟ᱾ ᱟᱫᱚ ᱮᱱᱦᱚᱸ ᱤᱧᱟᱹᱜ ᱫᱚ ᱮᱱᱛᱮᱫ ᱚᱱᱟ ᱪᱮᱱᱮᱞ ᱥᱟᱶᱛᱮ ᱚᱠᱚᱭ ᱠᱚᱯᱮ ᱤᱭᱟᱹ ᱤᱫᱤᱭᱮᱫᱟ, ᱚᱱᱠᱟᱱ ᱩᱱᱠᱩ ᱠᱚ ᱦᱚᱛᱮ ᱛᱮᱦᱚᱸ ᱤᱧᱟᱹᱜ ᱯᱷᱳᱱ ᱱᱟᱢᱵᱟᱨ ᱛᱟᱦᱮᱱ ᱠᱟᱱᱟ᱾ ᱟᱨ ᱥᱮ ᱚᱱᱟ ᱤᱧᱟᱹᱜ ᱮᱰᱨᱮᱥ ᱛᱟᱦᱮᱱ ᱠᱟᱱᱟ, ᱚᱱᱟ ᱦᱚᱛᱮ ᱛᱮᱠᱚ ᱯᱷᱳᱱᱮᱫ ᱠᱟᱱᱟ᱾ ᱟᱨ ᱯᱷᱳᱱ ᱠᱟᱛᱮ ᱠᱚ ᱠᱚᱱᱴᱮᱠᱴ ᱫᱟ, ᱟᱨ ᱤᱧᱤᱧ ᱞᱟᱹᱭ ᱟᱠᱚ ᱠᱟᱱᱟ ᱚᱠᱟ ᱡᱟᱭᱜᱟ ᱨᱮ ᱢᱮᱱᱟᱜᱼᱟ᱾ ᱩᱱᱠᱩ ᱤᱧ ᱥᱟᱶ ᱛᱮᱠᱚ ᱜᱟᱞᱢᱟᱨᱟᱣ ᱠᱟᱱᱟ ᱟᱨ ᱩᱱᱠᱩᱧ ᱞᱟᱹᱭ ᱟᱠᱚ ᱠᱟᱱᱟ ᱴᱷᱤᱠ ᱠᱟᱱᱟ ᱡᱟᱭᱜᱟ ᱟᱨ ᱠᱚ ᱥᱮᱴᱮᱨᱚᱜ ᱠᱟᱱᱟ᱾ ᱴᱷᱤᱠ ᱜᱮᱭᱟ, ᱟᱹᱰᱤ ᱟᱹᱰᱤ ᱱᱟᱯᱟᱭ᱾ ᱥᱟᱱᱟᱢ ᱫᱤᱥᱚᱢ ᱦᱚᱲ ᱠᱚ ᱡᱟᱦᱟᱸᱭ ᱜᱮ ᱱᱚᱣᱟ ᱵᱷᱤᱰᱤᱭᱳ ᱯᱮ ᱧᱮᱞᱮᱫ ᱠᱟᱱᱟ ᱱᱟᱦᱟᱜ, ᱟᱫᱚ ᱱᱚᱜᱼᱚᱭ ᱥᱠᱨᱤᱱ ᱨᱮ ᱧᱮᱞᱚᱜ ᱠᱟᱱ ᱱᱟᱦᱟᱜ ᱱᱩᱭ ᱫᱤᱫᱤᱭᱟᱜ ᱱᱟᱢᱵᱟᱨ ᱠᱟᱱᱟ᱾ ᱟᱨ ᱱᱚᱣᱟ ᱧᱮᱞ ᱠᱟᱛᱮ ᱜᱮ ᱟᱯᱮ ᱱᱩᱭ ᱴᱷᱮᱱ ᱥᱮᱫ ᱯᱮ ᱠᱚᱱᱴᱮᱠᱴ ᱫᱟᱲᱮᱭᱟᱜᱼᱟ ᱟᱨ ᱱᱚᱣᱟ ᱫᱚᱠᱟᱱ ᱯᱮ ᱦᱮᱡ ᱫᱟᱲᱮᱭᱟᱜᱼᱟ᱾ ᱛᱚᱵᱮ ᱠᱷᱟᱱ ᱫᱤᱫᱤ, ᱱᱚᱣᱟ ᱡᱮᱭᱥᱮ ᱞᱟᱹᱭ ᱠᱮᱫᱟ, ᱠᱩᱲᱤ ᱠᱚ ᱞᱟᱹᱜᱤᱫ, ᱵᱩᱲᱦᱤ ᱠᱚ ᱞᱟᱹᱜᱤᱫ ᱟᱨ ᱦᱟᱲᱟᱢ ᱦᱚᱲ ᱥᱮ ᱠᱚᱲᱟ ᱠᱚ ᱞᱟᱹᱜᱤᱫ, ᱡᱚᱛᱚ ᱦᱚᱲ ᱞᱟᱹᱜᱤᱫ ᱮᱢ ᱞᱟᱹᱭ ᱠᱮᱫᱟ᱾ ᱟᱫᱚ ᱛᱷᱚᱲᱟ ᱜᱟᱱᱮᱢ ᱠᱟᱹᱴᱤᱡ ᱢᱟᱪᱷᱟ ᱠᱟᱛᱷᱟ ᱛᱮᱢ ᱞᱟᱹᱭ ᱞᱮᱠᱷᱟᱡ ᱵᱚᱞᱮ ᱪᱮᱫ ᱪᱮᱫ ᱠᱚ ᱩᱱᱠᱩᱣᱟᱜ ᱡᱤᱱᱤᱥ ᱱᱚᱰᱮ ᱢᱮᱱᱟᱜᱼᱟ? ᱡᱮᱭᱥᱮ ᱟᱵᱚ ᱫᱚ ᱜᱚᱜᱚ ᱠᱚ ᱞᱟᱹᱜᱤᱫ ᱥᱮ ᱠᱩᱲᱤ ᱠᱚ ᱞᱟᱹᱜᱤᱫ ᱥᱮ ᱜᱤᱫᱽᱨᱟᱹ ᱠᱚ ᱞᱟᱹᱜᱤᱫ ᱡᱟᱦᱟᱱ ᱵᱷᱮᱜᱟᱨ ᱫᱚ ᱵᱟᱹᱱᱩᱜᱼᱟ, ᱚᱱᱟ ᱫᱚ ᱠᱷᱟᱹᱞᱤ ᱠᱟᱹᱴᱤᱡ ᱞᱟᱹᱴᱩ ᱥᱟᱭᱤᱡᱽ ᱢᱮᱱᱟᱜᱼᱟ᱾ ᱜᱤᱫᱽᱨᱟᱹ ᱠᱚ ᱞᱟᱹᱜᱤᱫ ᱫᱚ ᱠᱟᱹᱴᱤᱡ ᱥᱟᱭᱤᱡᱽ, ᱠᱩᱲᱤ ᱠᱚ ᱞᱟᱹᱜᱤᱫ ᱠᱚ ᱨᱚᱝ ᱵᱤᱨᱚᱝ ᱨᱮᱭᱟᱜ ᱢᱚᱡᱽ ᱢᱚᱡᱽ ᱞᱩᱝᱜᱤ ᱯᱟᱹᱧᱪᱤ ᱥᱮ ᱯᱟᱹᱧᱪᱤ ᱥᱟᱹᱲᱤ ᱩᱱᱠᱩ ᱟᱠᱚᱣᱟᱜ ᱪᱚᱭᱮᱥ ᱞᱮᱠᱟ ᱛᱮᱠᱚ ᱧᱟᱢᱟ᱾ ᱥᱮ ᱜᱚᱜᱚ ᱠᱚ ᱞᱟᱹᱜᱤᱫ ᱦᱚᱸ ᱩᱱᱠᱩ ᱟᱠᱚᱣᱟᱜ ᱠᱟᱞᱟᱨ ᱯᱚᱥᱚᱱᱫ ᱛᱮ, ᱟᱠᱚᱣᱟᱜ ᱢᱚᱱᱮ ᱞᱮᱠᱟ, ᱟᱠᱚᱣᱟᱜ ᱯᱚᱥᱚᱱᱫ ᱞᱮᱠᱟ ᱠᱤᱪᱨᱤᱡ ᱠᱚ ᱧᱟᱢ ᱫᱟᱲᱮᱭᱟᱜᱼᱟ᱾ ᱥᱮ ᱵᱟᱵᱟ ᱠᱚᱦᱚᱸ ᱡᱮᱭᱥᱮ ᱚᱠᱚᱭ ᱠᱚᱫᱚ ᱟᱹᱰᱤ ᱟᱸᱴ ᱢᱟᱨᱟᱜ ᱪᱷᱟᱯᱟ ᱡᱟᱹᱨᱩᱲᱟ, ᱚᱠᱚᱭ ᱫᱚ ᱯᱞᱮᱱ ᱡᱟᱹᱨᱩᱲᱟ, ᱚᱠᱚᱭ ᱫᱚ ᱥᱤᱢᱯᱚᱞ ᱨᱮ ᱡᱟᱹᱨᱩᱲᱟ, ᱚᱱᱠᱟ ᱡᱚᱛᱚ ᱞᱮᱠᱟᱱᱟᱜ ᱟᱠᱚᱣᱟᱜ ᱢᱚᱱ ᱯᱚᱥᱚᱱᱫ ᱠᱚ ᱧᱟᱢ ᱫᱟᱲᱮᱭᱟᱜᱼᱟ᱾ ᱫᱷᱩᱛᱤ ᱰᱮᱸᱜᱟ ᱦᱚᱸ ᱟᱠᱚᱣᱟᱜ ᱢᱚᱱ ᱯᱚᱥᱚᱱᱫ ᱠᱚ ᱧᱟᱢ ᱫᱟᱲᱮᱭᱟᱜᱼᱟ᱾ ᱥᱮ ᱠᱚᱲᱟ ᱠᱚᱦᱚᱸ ᱟᱠᱚᱣᱟᱜ ᱡᱮ ᱚᱠᱚᱭ ᱫᱚ ᱣᱟᱨᱠ ᱨᱮᱠᱚ ᱢᱮᱱᱟ, ᱚᱠᱚᱭ ᱫᱚ ᱯᱞᱮᱱ ᱨᱮᱠᱚ ᱢᱮᱱᱟ, ᱥᱟᱱᱟᱢ ᱞᱮᱠᱟᱱᱟᱜ ᱱᱚᱰᱮ ᱧᱟᱢᱚᱜᱼᱟ᱾ ᱵᱚᱞᱮ ᱡᱚᱛᱚ ᱣᱟᱨᱠ ᱨᱮ, ᱯᱞᱮᱱ ᱨᱮ ᱥᱟᱱᱟᱢ ᱞᱮᱠᱟᱱᱟᱜ ᱠᱚ ᱧᱟᱢ ᱫᱟᱲᱮᱭᱟᱜᱼᱟ᱾ ᱚᱱᱟ ᱥᱟᱶᱛᱮ ᱜᱟᱢᱪᱷᱟ ᱦᱚᱸ ᱛᱟᱨᱟ ᱛᱟᱨᱟ ᱨᱮᱭᱟᱜ, ᱢᱟᱱᱮ ᱟᱭᱢᱟ ᱞᱮᱠᱟᱱᱟᱜ ᱰᱤᱡᱟᱭᱤᱱ ᱨᱮᱭᱟᱜ ᱜᱟᱢᱪᱷᱟ ᱦᱚᱸᱠᱚ ᱧᱟᱢ ᱫᱟᱲᱮᱭᱟᱜᱼᱟ᱾ ᱠᱚᱲᱟ ᱠᱚ ᱞᱟᱹᱜᱤᱫ ᱵᱟᱱᱰᱤ ᱦᱚᱸ ᱧᱟᱢᱚᱜᱼᱟ, ᱡᱚᱛᱚ ᱜᱮ ᱧᱟᱢᱚᱜᱼᱟ᱾ ᱟᱪᱪᱷᱟ, ᱴᱷᱤᱠ ᱜᱮᱭᱟ, ᱟᱹᱰᱤ ᱢᱚᱡᱽ ᱱᱚᱣᱟ ᱠᱚ ᱡᱤᱱᱤᱥ ᱡᱚᱛᱚᱣᱟᱜ ᱞᱮᱠᱟᱱᱟᱜ ᱮᱢ ᱞᱟᱹᱭ ᱠᱮᱫᱟ᱾ ᱛᱚᱵᱮ ᱠᱷᱟᱱ ᱱᱤᱭᱟᱹ ᱵᱟᱫ ᱟᱨᱦᱚᱸᱧ ᱠᱩᱞᱤ ᱢᱮᱭᱟ ᱡᱮ ᱡᱮᱭᱥᱮ ᱱᱤᱛᱚᱜ ᱟᱢ ᱱᱚᱣᱟ ᱠᱚᱢ ᱵᱤᱡᱽᱱᱮᱥ ᱠᱟᱱᱟ ᱟᱨ ᱱᱚᱜᱼᱚᱭ ᱱᱚᱣᱟ ᱠᱚ ᱫᱚᱠᱟᱱᱮᱢ ᱫᱚᱦᱚ ᱟᱠᱟᱫᱟ, ᱟᱨ ᱱᱚᱣᱟ ᱠᱚ ᱵᱤᱡᱽᱱᱮᱥ ᱨᱮ, ᱱᱚᱣᱟ ᱟᱵᱚᱣᱟᱜ ᱱᱚᱣᱟ ᱟᱹᱨᱤᱪᱟᱹᱞᱤ ᱨᱮᱭᱟᱜ ᱦᱚᱨᱚᱜ ᱵᱟᱸᱫᱮ, ᱱᱚᱣᱟ ᱠᱚ ᱵᱤᱡᱽᱱᱮᱥ ᱨᱮ ᱡᱟᱦᱟᱸᱭ ᱟᱢ ᱛᱟᱭᱚᱢ ᱨᱮᱠᱚ ᱡᱚᱲᱟᱜᱼᱟ ᱥᱮ ᱩᱱᱠᱩ ᱦᱚᱸ ᱵᱤᱡᱽᱱᱮᱥ ᱥᱟᱱᱟ ᱠᱚᱣᱟ, ᱟᱫᱚ ᱩᱱᱠᱩ ᱞᱟᱹᱜᱤᱫ ᱡᱟᱦᱟᱱᱟᱜ ᱚᱱᱠᱟᱱᱟᱜ ᱵᱮᱵᱚᱥᱛᱷᱟ ᱢᱮᱱᱟᱜᱼᱟ ᱥᱮ ᱪᱮᱫ? ᱵᱟᱥ ᱡᱮᱭᱥᱮ ᱱᱚᱣᱟ ᱫᱚ ᱢᱚᱱᱮ ᱨᱮᱭᱟᱜ ᱢᱤᱫᱴᱮᱱ ᱢᱚᱱᱮ ᱠᱮᱴᱮᱡ ᱦᱩᱭᱩᱜ ᱠᱟᱱᱟ᱾ ᱚᱠᱚᱭ ᱡᱮᱭᱥᱮ ᱢᱮᱱᱟ, "ᱤᱧ ᱵᱮᱨᱳᱡᱽᱜᱟᱨ ᱵᱟᱝ ᱛᱟᱦᱮᱱ ᱥᱟᱱᱟᱭᱮᱫᱤᱧᱟ", ᱩᱱᱤ ᱨᱳᱡᱽᱜᱟᱨ ᱥᱟᱱᱟᱭᱮᱫᱮ ᱠᱟᱱᱟ, ᱩᱱᱤ ᱟᱡ ᱪᱮᱫ ᱞᱮᱠᱟ ᱯᱩᱸᱡᱤ ᱞᱟᱜᱟᱣ ᱫᱟᱲᱮᱭᱟᱜᱼᱟ, ᱛᱷᱚᱲᱟ ᱜᱟᱱ ᱯᱩᱸᱡᱤ ᱞᱟᱜᱟᱣ ᱠᱟᱛᱮ ᱩᱱᱤ ᱟᱡ ᱫᱚᱠᱟᱱᱫᱟᱨᱤ ᱮᱦᱚᱵ ᱫᱟᱲᱮᱭᱟᱜᱼᱟ, ᱥᱮ ᱟᱛᱳ ᱨᱮ ᱥᱮ ᱦᱟᱹᱴᱭᱟᱹ ᱨᱮ, ᱵᱟᱡᱟᱨ ᱨᱮ ᱪᱮᱫ ᱞᱮᱠᱟᱭ ᱪᱟᱞᱟᱣ ᱫᱟᱲᱮᱭᱟᱜᱼᱟ, ᱚᱱᱠᱟ ᱟᱡ ᱯᱩᱸᱡᱤ ᱞᱟᱜᱟᱣ ᱠᱟᱛᱮ ᱱᱚᱸᱰᱮ ᱠᱷᱚᱱ ᱦᱳᱞᱥᱮᱞ ᱨᱮᱴ ᱧᱟᱢᱚᱜᱼᱟ, ᱟᱨ ᱦᱳᱞᱥᱮᱞ ᱨᱮᱴ ᱨᱮ ᱩᱱᱤ ᱦᱟᱛᱟᱣ ᱠᱟᱛᱮ ᱟᱨ ᱟᱭᱟᱜ ᱵᱤᱡᱽᱱᱮᱥ ᱫᱟᱲᱮᱭᱟᱜᱼᱟ᱾ ᱛᱚᱵᱮ ᱩᱱᱤ ᱨᱩᱡᱤ ᱨᱩᱴᱤ ᱞᱟᱹᱜᱤᱫ ᱟᱡ ᱮ ᱠᱟᱢᱟᱣ ᱫᱟᱲᱮᱭᱟᱜᱼᱟ᱾ ᱟᱹᱰᱤ ᱱᱟᱯᱟᱭ᱾ ᱥᱟᱱᱟᱢ ᱫᱤᱥᱚᱢ ᱦᱚᱲ ᱠᱚ ᱱᱚᱜᱼᱚᱭ ᱯᱮ ᱧᱮᱞᱮᱫ ᱠᱟᱱ ᱜᱮᱭᱟ, ᱱᱩᱭ ᱫᱤᱫᱤ ᱚᱠᱟᱭ ᱞᱟᱹᱭ ᱠᱮᱫ, ᱡᱟᱦᱟᱸᱭ ᱜᱮ ᱟᱯᱮ ᱱᱩᱭ ᱫᱤᱫᱤ ᱥᱟᱶ ᱱᱚᱣᱟ ᱵᱤᱡᱽᱱᱮᱥ ᱨᱮ ᱡᱚᱲᱟᱣ ᱥᱟᱱᱟᱭᱮᱫ ᱯᱮᱭᱟ, ᱥᱮ ᱱᱚᱣᱟ ᱠᱚ ᱟᱯᱮ ᱦᱚᱸ ᱱᱚᱣᱟ ᱟᱹᱠᱷᱨᱤᱧ ᱥᱟᱱᱟᱭᱮᱫ ᱯᱮᱭᱟ, ᱥᱮ ᱱᱚᱣᱟ ᱠᱚ ᱥᱚᱸᱜᱮ ᱟᱯᱮ ᱵᱤᱡᱽᱱᱮᱥ ᱨᱮ ᱡᱚᱲᱟᱣ ᱥᱟᱱᱟᱭᱮᱫ ᱯᱮᱭᱟ ᱟᱨ ᱱᱚᱣᱟ ᱛᱮ ᱟᱯᱮᱭᱟᱜ ᱠᱟᱢᱟᱭ ᱥᱟᱱᱟᱭᱮᱫ ᱯᱮᱭᱟ, ᱛᱚᱵᱮ ᱱᱩᱭ ᱫᱤᱫᱤ ᱴᱷᱮᱡ ᱱᱚᱝᱠᱟ ᱠᱚᱱᱴᱮᱠᱴ ᱠᱟᱛᱮ ᱱᱚᱸᱰᱮ ᱠᱷᱚᱡ ᱦᱚᱸ ᱦᱳᱞᱥᱮᱞ ᱨᱮᱭᱟᱜ ᱚᱠᱟ ᱨᱮᱴ ᱛᱮ ᱱᱚᱸᱰᱮ ᱠᱷᱚᱡ ᱟᱯᱮ ᱱᱚᱣᱟ ᱥᱟᱢᱟᱱᱮ ᱮᱢ ᱫᱟᱲᱮᱭᱟᱯᱮᱭᱟ ᱟᱨ ᱟᱯᱮ ᱟᱯᱮᱭᱟᱜ ᱡᱟᱭᱜᱟ ᱨᱮ ᱚᱱᱟ ᱯᱮ ᱵᱤᱡᱽᱱᱮᱥ ᱫᱟᱲᱮᱭᱟᱜᱼᱟ᱾ ᱛᱚᱵᱮ ᱫᱤᱫᱤ, ᱟᱪᱪᱷᱟ, ᱱᱚᱸᱰᱮ ᱢᱩᱪᱟᱹᱫ ᱨᱮ ᱱᱟᱥᱮᱭᱟᱜ ᱤᱧ ᱠᱩᱞᱤ ᱢᱮᱭᱟ᱾ ᱱᱚᱸᱰᱮᱧ ᱧᱮᱞ ᱮᱫᱟ, ᱱᱚᱸᱰᱮ ᱥᱤᱞᱟᱭ ᱢᱮᱥᱤᱱ ᱢᱮᱱᱟᱜᱼᱟ᱾ ᱟᱫᱚ ᱱᱚᱣᱟ ᱥᱤᱞᱟᱭ ᱢᱮᱥᱤᱱ ᱡᱚ ᱱᱚᱸᱰᱮ ᱢᱮᱱᱟᱜᱼᱟ, ᱛᱚᱵᱮ ᱱᱚᱣᱟ ᱥᱤᱞᱟᱭ ᱨᱮᱭᱟᱜ ᱠᱟᱹᱢᱤ ᱦᱚᱸ ᱦᱩᱭᱩᱜ ᱠᱟᱱᱟ ᱥᱮ ᱪᱮᱫ? ᱦᱮᱸ, ᱱᱚᱰᱮ ᱫᱚ ᱥᱤᱞᱟᱭ ᱨᱮᱭᱟᱜ ᱠᱟᱹᱢᱤ ᱦᱚᱸ ᱦᱩᱭᱩᱜ ᱠᱟᱱᱟ᱾ ᱱᱚᱰᱮ ᱜᱚᱜᱚ ᱡᱚᱱᱟ ᱠᱚ ᱡᱚᱛᱚᱧ ᱛᱮᱭᱟᱨ ᱫᱟᱲᱮᱭᱟᱜ ᱜᱮᱭᱟ᱾ ᱟᱨ ᱠᱩᱨᱛᱟᱹ ᱠᱟᱱᱟ, ᱥᱩᱴ ᱠᱟᱱᱟ, ᱥᱮ ᱥᱟᱱᱟᱢᱟᱜ ᱜᱮ᱾ ᱟᱨ ᱡᱮᱭᱥᱮ ᱟᱥᱟᱢ ᱠᱷᱚᱱ ᱦᱤᱡᱩᱜᱼᱟ, ᱯᱟᱹᱧᱪᱤ ᱞᱩᱝᱜᱤ ᱠᱚ ᱚᱠᱟ ᱦᱤᱡᱩᱜ ᱠᱟᱱᱟ, ᱚᱠᱟᱧ ᱟᱹᱜᱩᱭᱮᱫᱟ, ᱚᱱᱟ ᱫᱚ ᱵᱤᱱᱟᱹ ᱯᱷᱤᱱᱤᱥᱤᱝ ᱠᱟᱛᱮ ᱜᱮ ᱦᱤᱡᱩᱜᱼᱟ᱾ ᱚᱱᱟ ᱫᱚ ᱱᱚᱰᱮ ᱜᱮ ᱯᱷᱤᱱᱤᱥᱤᱝ ᱦᱩᱭᱩᱜ ᱠᱟᱱᱟ᱾ ᱚᱱᱟ ᱫᱚ ᱡᱚᱛᱚ ᱢᱤᱫ ᱥᱤᱫᱷᱟᱹ ᱠᱚ ᱵᱮᱱᱟᱣ ᱠᱟᱜ ᱠᱟᱱᱟ, ᱱᱚᱰᱮ ᱜᱮ ᱠᱟᱴ ᱪᱷᱟᱴ ᱠᱟᱛᱮ ᱚᱱᱟ ᱫᱚ ᱯᱷᱤᱱᱤᱥᱤᱝ ᱦᱩᱭᱩᱜ ᱠᱟᱱᱟ᱾ ᱚᱱᱟ ᱤᱭᱟᱹᱛᱮ ᱢᱮᱥᱤᱱ ᱨᱮᱭᱟᱜ ᱟᱹᱰᱤ ᱡᱟᱹᱨᱩᱲ ᱜᱮᱭᱟ, ᱟᱨ ᱢᱮᱥᱤᱱ ᱠᱟᱹᱢᱤ ᱦᱚᱸ ᱤᱧ ᱪᱟᱞᱟᱣ ᱨᱮ ᱢᱚᱱᱮ ᱞᱟᱜᱟᱣᱟᱹᱧ ᱠᱟᱱᱟ᱾ ᱟᱨ ᱡᱮᱭᱥᱮ ᱢᱤᱫ ᱛᱟᱞᱟ ᱜᱨᱟᱦᱚᱠ ᱵᱟᱠᱚ ᱦᱤᱡᱩᱜ ᱛᱤᱧ ᱠᱷᱟᱡ ᱫᱚ ᱚᱱᱟᱨᱮ ᱢᱚᱱᱮ ᱞᱟᱜᱟᱣᱟᱹᱧ ᱠᱟᱱᱟ, ᱚᱱᱟ ᱠᱚᱧ ᱠᱟᱹᱢᱤ ᱵᱟᱲᱟᱭᱮᱫᱟ᱾ ᱟᱪᱪᱷᱟ, ᱟᱹᱰᱤ ᱱᱟᱯᱟᱭ᱾ ᱟᱪᱪᱷᱟ, ᱱᱚᱣᱟ ᱵᱤᱡᱽᱱᱮᱥ ᱱᱚᱜᱼᱚᱭ ᱮᱢ ᱮᱦᱚᱵ ᱟᱠᱟᱫ, ᱱᱚᱰᱮ ᱫᱚᱠᱟᱱᱮᱢ ᱠᱷᱩᱞᱟᱹᱣ ᱟᱠᱟᱫ, ᱱᱚᱣᱟ ᱫᱚ ᱛᱤᱱᱟᱹᱜ ᱢᱟᱨᱮᱭᱮᱱ ᱛᱟᱢᱟ ᱱᱤᱛᱚᱜ? ᱱᱚᱣᱟ ᱫᱚ ᱯᱟᱠᱟ ᱯᱟᱠᱤ ᱫᱚ 2019 ᱠᱷᱚᱱ ᱢᱮᱱᱟᱜ ᱛᱤᱧᱟᱹ ᱱᱚᱣᱟ ᱫᱚᱠᱟᱱ ᱫᱚ᱾ 2019 ᱠᱷᱚᱱ ᱱᱚᱜᱼᱚᱭ ᱱᱤᱛ ᱦᱟᱹᱵᱤᱡ ᱪᱟᱞᱟᱜ ᱛᱮᱜᱮ ᱢᱮᱱᱟᱜ ᱛᱟᱵᱚᱱᱟ᱾ ᱟᱪᱪᱷᱟ, ᱟᱹᱰᱤ ᱱᱟᱯᱟᱭ᱾ ᱟᱨ ᱱᱚᱝᱠᱟ ᱜᱮ ᱵᱟᱲᱮ ᱪᱟᱞᱟᱜ ᱛᱮᱜᱮ ᱛᱟᱦᱮᱱ ᱢᱟ᱾ ᱟᱨ ᱱᱚᱣᱟ ᱫᱚᱠᱟᱱ ᱨᱮ ᱱᱚᱝᱠᱟ ᱜᱮ ᱡᱟᱦᱟᱸᱭ ᱜᱮ ᱫᱤᱥᱚᱢ ᱦᱚᱲ ᱟᱯᱮ ᱚᱠᱚᱭ ᱯᱮ ᱧᱮᱞᱮᱫ ᱠᱟᱱ, ᱱᱚᱰᱮ ᱟᱹᱰᱤ ᱩᱛᱟᱹᱨ ᱱᱚᱜᱼᱚᱭ ᱚᱱᱠᱟᱱᱟᱜ ᱡᱤᱱᱤᱥ ᱢᱮᱱᱟᱜᱼᱟ, ᱚᱠᱟ ᱫᱚ ᱟᱵᱚᱣᱟᱜ ᱟᱹᱨᱤᱪᱟᱹᱞᱤ ᱵᱟᱠᱷᱨᱟ ᱛᱮ ᱟᱵᱚᱣᱟᱜ ᱦᱚᱨᱚᱜ ᱵᱟᱸᱫᱮ ᱨᱮᱭᱟᱜ ᱡᱤᱱᱤᱥ ᱱᱚᱰᱮ ᱱᱩᱭ ᱫᱤᱫᱤᱭ ᱫᱚᱠᱟᱱ ᱟᱠᱟᱫᱟ᱾ ᱟᱨ ᱱᱚᱣᱟ ᱟᱯᱮ ᱥᱟᱣᱫᱟᱭ ᱞᱟᱹᱜᱤᱫ ᱱᱚᱰᱮ ᱦᱤᱡᱩᱜ ᱛᱟᱵᱚᱱ ᱯᱮ᱾ ᱟᱨ ᱱᱚᱣᱟ ᱱᱩᱭ ᱫᱤᱫᱤ ᱥᱟᱶ ᱛᱮᱦᱮᱧ ᱤᱧ ᱧᱟᱯᱟᱢ ᱠᱟᱛᱮ ᱟᱹᱰᱤ ᱢᱚᱡᱽ ᱤᱧ ᱟᱹᱭᱠᱟᱹᱣ ᱠᱮᱫᱟ, ᱟᱹᱰᱤ ᱜᱚᱨᱚᱵᱽ ᱤᱧ ᱟᱹᱭᱠᱟᱹᱣ ᱠᱮᱫᱟ ᱡᱮ ᱛᱮᱦᱮᱧ ᱟᱵᱚ ᱥᱟᱱᱛᱟᱞ ᱦᱚᱲ ᱨᱮᱦᱚᱸ ᱱᱚᱝᱠᱟᱱ ᱵᱤᱡᱽᱱᱮᱥ ᱨᱮᱭᱟᱜ ᱠᱟᱹᱢᱤ ᱨᱮ ᱱᱚᱜᱼᱚᱭ ᱵᱚᱱ ᱯᱷᱮᱰ ᱟᱠᱟᱱᱟ ᱟᱨ ᱱᱩᱭ ᱫᱤᱫᱤ ᱱᱚᱜᱼᱚᱭ ᱠᱩᱨᱩᱢᱩᱴᱩ ᱟᱠᱟᱫᱟ᱾ ᱟᱫᱚ ᱫᱮ ᱫᱮᱞᱟ ᱟᱯᱮ ᱡᱟᱦᱟᱸᱭ ᱫᱤᱥᱚᱢ ᱦᱚᱲ ᱠᱚᱦᱚᱸ ᱱᱩᱭ ᱫᱤᱫᱤ ᱥᱚᱸᱜᱮ ᱡᱚᱲᱟᱣ ᱠᱟᱛᱮ ᱟᱯᱮ ᱦᱚᱸ ᱵᱤᱡᱽᱱᱮᱥ ᱨᱮᱭᱟᱜ ᱢᱤᱫ ᱵᱷᱟᱨ ᱠᱩᱨᱩᱢᱩᱴᱩᱭ ᱛᱟᱵᱚᱱ ᱯᱮ᱾ ᱟᱨ ᱱᱩᱭ ᱫᱤᱫᱤ ᱥᱟᱶ ᱟᱯᱮ ᱜᱟᱞᱢᱟᱨᱟᱣ ᱟᱸᱡᱚᱢ ᱠᱟᱛᱮ ᱪᱮᱫ ᱞᱮᱠᱟ ᱯᱮ ᱵᱩᱡᱷᱟᱹᱣ ᱠᱮᱫᱟ, ᱡᱟᱹᱨᱩᱲ ᱥᱮ ᱡᱟᱹᱨᱩᱲ ᱠᱚᱢᱮᱱᱴ ᱠᱟᱛᱮ ᱯᱮ ᱵᱟᱲᱟᱭ ᱦᱚᱪᱚᱧ ᱛᱟᱵᱚᱱᱟ᱾ ᱟᱨ ᱱᱚᱣᱟ ᱵᱷᱤᱰᱤᱭᱳ ᱡᱟᱹᱥᱛᱤ ᱥᱮ ᱡᱟᱹᱥᱛᱤ ᱥᱮᱭᱟᱨ ᱛᱟᱵᱚᱱ ᱯᱮ, ᱡᱮᱢᱚᱱ ᱱᱚᱣᱟ ᱡᱚᱛᱚ ᱦᱚᱲ ᱴᱷᱮᱱ ᱱᱚᱣᱟ ᱵᱷᱤᱰᱤᱭᱳ ᱪᱟᱞᱟᱜ ᱟᱨ ᱱᱚᱰᱮ ᱱᱚᱣᱟ ᱫᱚᱠᱟᱱ ᱥᱮᱫ ᱵᱚᱱ ᱡᱚᱲᱟᱣ ᱫᱟᱲᱮᱭᱟᱜ᱾ ᱢᱟ ᱛᱤᱦᱤᱧ ᱫᱚ ᱤᱱᱟᱹᱜ ᱜᱮ, ᱟᱨᱦᱚᱸ ᱡᱟᱦᱟᱸ ᱛᱤᱨᱮ ᱱᱚᱝᱠᱟᱱᱟᱜ ᱵᱷᱤᱰᱤᱭᱳ ᱞᱟᱹᱭ ᱛᱮᱜᱮ ᱱᱟᱣᱟ ᱴᱷᱟᱶ ᱱᱟᱣᱟ ᱫᱤᱱ ᱨᱮ ᱱᱚᱝᱠᱟ ᱜᱮᱵᱚᱱ ᱧᱟᱯᱟᱢ ᱨᱩᱣᱟᱹᱲᱚᱜᱼᱟ᱾ ᱢᱟ ᱛᱤᱦᱤᱧ ᱫᱚ ᱤᱱᱟᱹᱜ ᱜᱮ, ᱥᱟᱱᱟᱢ ᱠᱚ ᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱦᱟᱨ᱾